ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ᱾ ᱚᱱᱚᱞᱤᱭᱟᱹ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ᱾ ᱛᱮᱦᱮᱧ ᱫᱚᱵᱚᱱ ᱟᱸᱡᱚᱢᱟ ᱫᱷᱟᱹᱨᱛᱤ ᱯᱩᱨᱤ ᱟᱥᱮᱱ ᱟᱹᱪᱩᱨ ᱠᱟᱛᱮ ᱞᱤᱴᱟᱹ ᱢᱟᱹᱱᱢᱤ ᱦᱚᱯᱚᱱᱮ ᱦᱟᱨᱟ ᱠᱮᱫ ᱠᱤᱱᱟ᱾ ᱫᱷᱟᱹᱨᱛᱤ ᱯᱩᱨᱤ ᱛᱚᱞᱮᱱᱟ, ᱚᱛ ᱨᱚᱦᱚᱲᱮᱱ ᱠᱷᱟᱱ ᱞᱤᱴᱟᱹ ᱱᱩᱝᱠᱤᱱ ᱢᱟᱹᱱᱢᱤ ᱦᱚᱯᱚᱱ ᱦᱤᱦᱤᱲᱤ ᱨᱮ ᱫᱚᱦᱚ ᱠᱮᱫ ᱠᱤᱱᱟᱭ᱾ ᱟᱫᱚ ᱱᱩᱝᱠᱤᱱ ᱠᱤᱱ ᱤᱡᱟ ᱟᱰᱚᱭᱟᱠᱤᱱ, ᱚᱱᱟᱛᱮ ᱥᱚ ᱥᱤᱨᱤᱡᱚᱜᱼᱟ᱾ ᱚᱱᱟᱛᱮ ᱦᱟᱸᱰᱮ ᱱᱚᱰᱮ ᱟᱥᱮᱱ ᱟᱹᱪᱩᱨ ᱞᱮᱫ ᱠᱤᱱᱟ᱾ ᱥᱮᱨᱮᱧ ᱨᱮ, ᱦᱤᱦᱤᱲᱤ ᱨᱮᱞᱟᱝ ᱡᱟᱱᱟᱢ ᱞᱮᱱ, ᱦᱤᱦᱤᱲᱤ ᱞᱟᱝ ᱵᱩᱥᱟᱹᱲ ᱞᱮᱱ, ᱦᱤᱦᱤᱲᱤ ᱦᱚᱸ ᱥᱚ ᱥᱤᱨᱤᱡ ᱮᱱ, ᱯᱤᱯᱤᱲᱤ ᱦᱚᱸ ᱞᱟᱝ ᱪᱷᱤᱭᱟᱹ ᱠᱮᱫ ᱫᱚ᱾ ᱫᱮᱞᱟ ᱫᱟᱫᱟ, ᱫᱮᱞᱟ ᱵᱚᱭᱦᱟ, ᱫᱮᱞᱟ ᱫᱟᱫᱟ ᱯᱤᱯᱤᱲᱤ ᱛᱮ᱾ ᱱᱚᱝᱠᱟ ᱠᱟᱛᱮ ᱞᱤᱴᱟᱹ ᱱᱩᱝᱠᱤᱱ ᱢᱟᱹᱱᱢᱤ ᱦᱚᱯᱚᱱ ᱦᱤᱦᱤᱲᱤ ᱠᱷᱚᱱ ᱯᱤᱯᱤᱲᱤ ᱛᱮᱭ ᱩᱪᱟᱹᱲ ᱞᱮᱫ ᱠᱤᱱᱟᱭ᱾ ᱟᱨᱦᱚᱸ ᱯᱤᱯᱤᱲᱤ ᱦᱚᱸ ᱚᱱᱠᱟ ᱥᱚ ᱥᱤᱨᱤᱡ ᱮᱱᱟ᱾ ᱮᱱᱠᱷᱟᱱ ᱯᱤᱯᱤᱲᱤ ᱠᱷᱚᱱ ᱡᱟᱹᱱᱩᱢ ᱫᱩᱫᱽ ᱛᱮ, ᱡᱟᱹᱱᱩᱢ ᱫᱩᱫᱽ ᱠᱷᱚᱱ ᱠᱟᱥᱤ ᱰᱟᱹᱰᱤ ᱛᱮ, ᱠᱟᱥᱤ ᱰᱟᱹᱰᱤ ᱠᱷᱚᱱ ᱥᱟᱜᱟᱫ ᱵᱩᱴᱟᱹ ᱛᱮ, ᱥᱟᱜᱟᱫ ᱵᱩᱴᱟᱹ ᱠᱷᱚᱱ ᱪᱮᱬᱮ ᱪᱤᱦᱤᱡ ᱛᱮ, ᱪᱮᱬᱮ ᱪᱤᱦᱤᱡ ᱠᱷᱚᱱ ᱠᱟᱹᱦᱩ ᱛᱩᱠᱟᱹ ᱛᱮ, ᱠᱟᱹᱦᱩ ᱛᱩᱠᱟᱹ ᱠᱷᱚᱱ ᱠᱚᱦᱞᱚ ᱛᱮ, ᱠᱚᱦᱞᱚ ᱠᱷᱚᱱ ᱯᱚᱯᱩᱞᱚ ᱛᱮ, ᱯᱚᱯᱩᱞᱚ ᱠᱷᱚᱱ ᱵᱤᱨ ᱵᱷᱩᱸᱭ ᱛᱮ, ᱵᱤᱨ ᱵᱷᱩᱸᱭ ᱠᱷᱚᱱ ᱰᱷᱤᱯᱪᱩᱭ ᱛᱩᱠᱟᱹ ᱛᱮ, ᱰᱷᱤᱯᱪᱩᱭ ᱛᱩᱠᱟᱹ ᱠᱷᱚᱱ ᱠᱷᱚᱡᱽ ᱠᱷᱟᱢᱟᱱ ᱛᱮ, ᱮᱢᱟᱱ ᱮᱢᱟᱱ 12 ᱜᱚᱴᱟᱝ ᱴᱷᱟᱶ ᱠᱚᱨᱮ ᱟᱥᱮᱱ ᱟᱹᱪᱩᱨ ᱠᱮᱫ ᱠᱤᱱᱟᱭ᱾ ᱟᱫᱚ ᱱᱩᱠᱤᱱ ᱠᱷᱚᱡᱽ ᱠᱷᱟᱢᱟᱱ ᱨᱮ ᱴᱷᱟᱹᱠᱩᱨᱮ ᱠᱷᱚᱡᱽ ᱦᱟᱛᱟᱣ ᱞᱮᱫᱟ, ᱵᱟᱝᱢᱟ ᱧᱮᱧᱮᱞᱮ ᱦᱮᱡ ᱞᱮᱱᱟᱭ᱾ ᱧᱮᱞ ᱠᱮᱫ ᱠᱤᱱᱟᱭ ᱟᱹᱰᱤ ᱥᱮᱬᱟ ᱠᱤᱱ ᱦᱟᱨᱟ ᱜᱚᱫ ᱠᱟᱱᱟ᱾ ᱧᱮᱞ ᱠᱤᱱ ᱫᱚᱭ ᱞᱩᱜᱽᱲᱤ ᱵᱟᱹᱱᱩᱜ ᱛᱟᱹᱠᱤᱱᱟ᱾ ᱠᱷᱟᱱ ᱠᱩᱲᱤ 10 ᱟᱨᱯᱟ ᱟᱨ ᱠᱚᱲᱟ 10 ᱟᱨᱯᱟ ᱴᱷᱟᱹᱠᱩᱨ ᱨᱮᱱᱟᱜ ᱞᱩᱜᱽᱲᱤ ᱮᱢᱟᱫ ᱠᱤᱱᱟᱭ᱾ ᱟᱫᱚ ᱰᱟᱸᱰᱟ ᱥᱩᱢᱩᱝ ᱜᱮ ᱦᱩᱭ ᱞᱮᱱ ᱛᱟᱹᱠᱤᱱᱟ, ᱩᱱᱟᱹᱜ ᱥᱮᱬᱟ ᱠᱤᱱ ᱦᱟᱨᱟ ᱞᱮᱱᱟ᱾ ᱟᱫᱚ ᱞᱤᱴᱟᱹ ᱱᱩᱝᱠᱤᱱ ᱢᱟᱹᱱᱢᱤ ᱦᱚᱯᱚᱱ ᱚᱱᱠᱟ ᱟᱥᱮᱱ ᱟᱥᱮᱱ ᱛᱩᱞᱩᱡ ᱜᱮ ᱠᱟᱛᱷᱟ ᱨᱚᱲᱮ ᱥᱮᱬᱟᱣᱟᱫ ᱠᱤᱱᱟᱭ᱾ ᱞᱤᱴᱟᱹ ᱜᱚᱸᱥᱟᱭ ᱫᱷᱟᱹᱨᱛᱤ ᱯᱩᱨᱤ ᱨᱮᱱ ᱯᱳᱭᱞᱳ ᱢᱟᱹᱱᱢᱤ ᱱᱚᱣᱟ ᱥᱟᱱᱛᱟᱲᱤ ᱨᱚᱲᱮ ᱥᱮᱬᱟᱣᱟᱫ ᱠᱤᱱᱟ᱾ ᱠᱤᱱ ᱠᱷᱟᱹᱛᱤᱨ ᱟᱵᱚᱣᱟᱜ ᱥᱟᱱᱛᱟᱲᱤ ᱨᱚᱲ ᱦᱩᱭᱩᱜ ᱠᱟᱱᱟ ᱵᱚᱸᱜᱟ ᱨᱚᱲ᱾ ᱟᱫᱚ ᱠᱷᱚᱡᱽ ᱠᱟᱢᱟᱱ ᱠᱷᱚᱱ ᱞᱤᱴᱟᱹ ᱦᱟᱨᱟ ᱞᱟᱛᱟᱨᱮᱭ ᱩᱪᱟᱹᱲ ᱠᱮᱫ ᱠᱤᱱᱟᱭ᱾ ᱦᱟᱨᱟ ᱞᱟᱛᱟᱨ ᱨᱮᱢᱟ ᱠᱤᱱ ᱦᱟᱨᱟ ᱟᱠᱟᱱᱟ᱾ ᱟᱫᱚ ᱱᱩᱠᱤᱱ ᱵᱚᱛᱚᱨ ᱠᱤᱱ ᱥᱮᱨᱟᱣ ᱟᱠᱟᱫᱟ᱾ ᱞᱤᱴᱟᱹ ᱡᱟᱣᱜᱮᱭ ᱫᱟᱬᱟᱱ ᱦᱚᱛᱮᱡ ᱛᱮ ᱴᱷᱟᱹᱠᱩᱨᱟᱜ ᱥᱟᱸᱫᱮᱥ ᱫᱮᱵᱚᱞᱳᱠ ᱠᱚᱴᱷᱮᱱ ᱟᱥᱮᱱ ᱦᱚᱛᱮᱡ ᱛᱮ ᱰᱤᱨᱢᱤ ᱛᱮ ᱦᱟᱹᱨᱩᱵ ᱦᱚᱴᱚ ᱠᱟᱹᱠᱤᱱᱟᱭ᱾ ᱮᱠᱞᱟ ᱨᱮ ᱫᱮᱵᱚᱞᱳᱠ ᱠᱚ ᱦᱮᱡ ᱠᱟᱛᱮ ᱵᱚᱛᱚᱨ ᱦᱚᱪᱚ ᱠᱤᱱᱟ ᱠᱚ᱾ ᱢᱮᱱᱟᱠᱚ, ᱢᱟᱹᱱᱢᱤ ᱢᱟᱹᱱᱢᱤ ᱥᱚ ᱠᱟᱱᱟ, ᱚᱠᱟᱨᱮ ᱢᱟᱹᱱᱢᱤ ᱦᱮᱱᱟᱜ ᱠᱚᱣᱟ, ᱧᱟᱢ ᱞᱮᱠᱷᱟᱱ ᱵᱚᱱ ᱡᱚᱢ ᱠᱮᱠᱚᱣᱟ᱾ ᱚᱱᱠᱟ ᱠᱚ ᱟᱸᱡᱚᱢ ᱠᱟᱛᱮ ᱩᱱᱠᱤᱱ ᱜᱤᱫᱽᱨᱟᱹ ᱫᱚ ᱞᱩᱠᱩᱡ ᱞᱩᱠᱩᱡ ᱵᱚᱛᱚᱨ ᱛᱮᱠᱤᱱ ᱛᱟᱦᱮᱱᱟ᱾ ᱟᱫᱚ ᱞᱤᱴᱟᱹ ᱦᱮᱡ ᱞᱮᱱᱠᱷᱟᱱ ᱠᱤᱱ ᱢᱮᱛᱟᱭᱟ, "ᱱᱚᱰᱮ ᱟᱞᱚᱢ ᱫᱚᱦᱚ ᱞᱤᱧᱟ, ᱫᱚᱢᱮ ᱵᱚᱛᱚᱨ ᱜᱮᱞᱤᱧ ᱵᱩᱡᱷᱟᱹᱣ ᱮᱫᱟ᱾" ᱟᱫᱚ ᱚᱱᱠᱟ ᱠᱤᱱ ᱵᱚᱛᱚᱨᱚᱜ ᱠᱷᱟᱹᱛᱤᱨ ᱯᱤᱞᱪᱩ ᱮᱱᱟ ᱠᱤᱱ᱾ ᱚᱱᱟ ᱠᱷᱟᱹᱛᱤᱨ ᱞᱤᱴᱟᱹ ᱱᱩᱝᱠᱤᱱ ᱢᱟᱹᱱᱢᱤ ᱯᱤᱞᱪᱩ ᱦᱟᱲᱟᱢ ᱯᱤᱞᱪᱩ ᱵᱩᱰᱷᱤ ᱧᱩᱛᱩᱢᱟᱫ ᱠᱤᱱᱟᱭ᱾ ᱢᱩᱞᱟᱹᱭ ᱢᱟᱹᱱᱢᱤ ᱡᱟᱱᱟᱢ ᱫᱚ ᱵᱚᱛᱚᱨ ᱥᱮ ᱯᱤᱞᱪᱩ ᱜᱮᱭᱟ᱾ ᱪᱮᱫᱟᱜ ᱵᱟᱝᱢᱟ ᱡᱷᱚᱛᱚ ᱥᱚᱢᱚᱭ ᱜᱮ ᱢᱟᱹᱱᱢᱤᱭᱟᱜ ᱵᱚᱛᱚᱨ᱾ ᱱᱮ ᱡᱟᱹᱱᱤᱡ ᱴᱷᱟᱹᱠᱩᱨᱮ ᱵᱮᱡᱟᱨ ᱮᱱᱟᱭ, ᱱᱮ ᱡᱟᱹᱱᱤᱡ ᱢᱟᱨᱟᱝ ᱵᱩᱨᱩᱭ ᱵᱮᱡᱟᱨ ᱮᱱᱟᱭ᱾ ᱪᱮᱫᱟᱜ ᱥᱮ ᱴᱷᱟᱹᱠᱩᱨᱟᱜ ᱥᱮᱵᱟ ᱞᱟᱹᱜᱤᱫ ᱜᱮ ᱢᱟᱹᱱᱢᱤ ᱥᱤᱨᱡᱚᱱ ᱫᱚ᱾ ᱴᱷᱟᱹᱠᱩᱨᱟᱜ ᱥᱮᱵᱟ ᱨᱮ ᱢᱟᱹᱱᱢᱤ ᱡᱤᱭᱚᱱ ᱥᱳᱯᱨᱳᱫ ᱜᱮ ᱢᱟᱹᱱᱢᱤ ᱡᱤᱭᱚᱱ ᱨᱮᱱᱟᱜ ᱡᱚᱥ ᱫᱚ᱾ ᱟᱫᱚ ᱚᱠᱟ ᱥᱮᱫ ᱛᱮ ᱟᱹᱜᱩ ᱞᱮᱫ ᱠᱤᱱᱟᱭ ᱞᱤᱴᱟᱹ, ᱚᱱᱟ ᱥᱮᱫ ᱛᱮᱜᱮ ᱟᱨᱦᱚᱸᱭ ᱨᱩᱣᱟᱹᱲ ᱠᱮᱫ ᱠᱤᱱᱟᱭ᱾ ᱚᱱᱟ ᱨᱮᱦᱚᱸ ᱱᱚᱝᱠᱟ ᱥᱮᱨᱮᱧ ᱦᱮᱱᱟᱜᱼᱟ, ᱥᱮᱨᱮᱧ ᱨᱚᱲ ᱠᱟᱹᱦᱱᱤ᱾ ᱦᱟᱨᱟ ᱞᱟᱛᱟᱨ ᱦᱚᱸ ᱪᱩᱣᱟᱲᱤ ᱭᱳᱮᱱ, ᱦᱟᱨᱟ ᱞᱟᱛᱟᱨ ᱦᱚᱸ ᱵᱷᱮᱨᱮᱴ ᱭᱳᱮᱱ, ᱫᱮᱞᱟ ᱵᱚᱭᱦᱟ ᱫᱮᱞᱟ ᱫᱟᱫᱟ, ᱫᱮᱞᱟ ᱫᱟᱫᱟ ᱠᱷᱚᱡᱽ ᱠᱟᱢᱟᱱ ᱛᱮ᱾ ᱟᱫᱚ ᱚᱱᱠᱟ ᱡᱷᱚᱛᱚ ᱴᱷᱟᱶ ᱨᱮ ᱫᱚᱦᱚ ᱫᱚᱦᱚ ᱛᱮ ᱟᱨᱦᱚᱸ ᱦᱤᱦᱤᱨᱤ ᱛᱮ ᱟᱹᱜᱩ ᱠᱮᱫ ᱠᱤᱱᱟᱭ᱾ ᱦᱤᱦᱤᱨᱤ ᱨᱩᱣᱟᱹᱲ ᱟᱹᱜᱩ ᱠᱟᱛᱮ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱡᱩᱣᱟᱹᱱ ᱟᱠᱟᱱᱟ᱾ ᱱᱚᱣᱟ ᱦᱤᱦᱤᱨᱤ ᱯᱤᱯᱤᱲᱤ ᱤᱫᱤ ᱠᱟᱛᱮ ᱱᱚᱝᱠᱟ ᱫᱟᱸᱥᱟᱭ ᱥᱮᱨᱮᱧ ᱦᱮᱱᱟᱜᱼᱟ᱾ ᱫᱟᱸᱥᱟᱭ ᱥᱮᱨᱮᱧ, ᱦᱟᱭ ᱨᱮ, ᱦᱟᱭ ᱨᱮ᱾ ᱦᱤᱦᱤᱨᱤ ᱯᱤᱯᱤᱲᱤ ᱨᱮ ᱦᱟᱭ ᱦᱟᱭ, ᱢᱟᱹᱱᱢᱤ ᱠᱚ ᱡᱟᱱᱟᱢ ᱞᱮᱱ, ᱦᱟᱭ ᱦᱟᱭ ᱞᱟᱝ ᱯᱤᱛᱚᱞ ᱵᱟᱸᱫᱟ ᱨᱮ᱾ ᱦᱟᱭ ᱦᱟᱭ ᱜᱟᱹᱭ ᱠᱚ ᱵᱩᱥᱟᱹᱲ ᱞᱮᱱ, ᱦᱟᱭ ᱨᱮ, ᱦᱟᱭ ᱨᱮ, ᱪᱮᱛᱮ ᱞᱟᱹᱜᱤᱫ ᱦᱟᱭ ᱦᱟᱭ, ᱢᱟᱹᱱᱢᱤ ᱠᱚ ᱡᱟᱱᱟᱢ ᱞᱮᱱ, ᱦᱟᱭ ᱦᱟᱭ ᱪᱮᱛᱮ ᱞᱟᱹᱜᱤᱫ ᱦᱟᱭ ᱦᱟᱭ ᱜᱟᱹᱭ ᱠᱚ ᱵᱩᱥᱟᱹᱲ ᱞᱮᱱ, ᱦᱟᱭ ᱨᱮ, ᱦᱟᱭ ᱨᱮ, ᱫᱤᱥᱚᱢ ᱫᱚᱦᱚᱭ ᱞᱟᱹᱜᱤᱫ ᱦᱟᱭ ᱦᱟᱭ ᱜᱟᱹᱭ ᱠᱚ ᱵᱩᱥᱟᱹᱲ ᱞᱮᱱ, ᱦᱟᱭ ᱦᱟᱭ ᱫᱤᱥᱚᱢ ᱥᱟᱸᱜᱷᱟᱨ ᱞᱟᱹᱜᱤᱫ ᱦᱟᱭ ᱦᱟᱭ ᱢᱟᱹᱱᱢᱤ ᱠᱚ ᱡᱟᱱᱟᱢ ᱞᱮᱱ᱾ ᱴᱷᱟᱹᱠᱩᱨᱟᱜ ᱮᱢ ᱡᱤᱣᱤ ᱟᱛᱮ ᱩᱱᱠᱤᱱ ᱢᱟᱹᱱᱢᱤ ᱞᱤᱴᱟᱹ ᱜᱚᱸᱥᱟᱭ ᱚᱱᱠᱟᱭ ᱫᱟᱬᱟ ᱟᱹᱪᱩᱨ ᱦᱚᱪᱚ ᱞᱮᱫ ᱠᱤᱱ ᱠᱷᱟᱹᱛᱤᱨ ᱥᱮ ᱚᱱᱠᱟᱭ ᱟᱥᱮᱱ ᱟᱹᱪᱩᱨ ᱞᱮᱫ ᱠᱤᱱ ᱠᱷᱟᱹᱛᱤᱨ ᱢᱟᱹᱱᱢᱤ ᱡᱟᱱᱟᱢ ᱫᱚ ᱫᱮᱥ ᱫᱟᱬᱟᱱ ᱞᱟᱹᱜᱤᱫ, ᱫᱤᱥᱚᱢ ᱥᱟᱸᱜᱷᱟᱨ ᱞᱟᱹᱜᱤᱫ ᱠᱟᱱᱟ᱾ ᱫᱮᱥ ᱫᱤᱥᱚᱢ ᱫᱟᱬᱟᱱ ᱟᱨ ᱥᱟᱸᱜᱷᱟᱨ ᱛᱟᱞᱟᱛᱮ ᱢᱟᱹᱱᱢᱤ ᱫᱷᱟᱹᱨᱛᱤ ᱯᱩᱨᱤ ᱨᱮᱱᱟᱝ ᱵᱩᱜᱤ ᱵᱟᱹᱲᱤᱡ ᱮ ᱵᱩᱡᱷᱟᱹᱣ ᱫᱟᱲᱮᱭᱟᱜᱼᱟᱭ᱾ ᱚᱱᱠᱟᱛᱮ ᱡᱤᱣᱤ ᱨᱮᱱᱟᱝ ᱡᱚᱥ ᱮ ᱵᱩᱡᱷᱟᱹᱣ ᱫᱟᱲᱮᱭᱟᱜᱼᱟᱭ᱾ ᱚᱱᱠᱟ ᱢᱤᱫᱴᱟᱝ ᱢᱟᱹᱱᱢᱤ ᱡᱤᱭᱚᱱ ᱦᱚᱨ ᱨᱮ ᱛᱟᱲᱟᱢ ᱟᱠᱟᱱ ᱜᱮ ᱦᱮᱱᱟᱭᱟᱭ᱾ ᱡᱤᱭᱚᱱ ᱦᱚᱨ ᱨᱮ ᱫᱟᱬᱟᱛᱮ ᱢᱟᱹᱱᱢᱤᱭᱟᱜ 18 ᱵᱩᱴᱷᱩᱨ ᱠᱟᱛᱮ ᱱᱚᱣᱟ ᱫᱷᱟᱹᱨᱛᱤ ᱯᱩᱨᱤ ᱠᱷᱚᱱ ᱦᱟᱱᱟ ᱫᱷᱟᱹᱨᱛᱤ ᱯᱩᱨᱤ ᱫᱟᱬᱟ ᱯᱟᱨᱚᱢᱟᱭ᱾ ᱚᱱᱟ ᱠᱟᱛᱷᱟ ᱱᱚᱣᱟ ᱥᱮᱨᱮᱧ ᱨᱮ ᱜᱟᱵᱟᱱ ᱢᱮᱱᱟᱜᱼᱟ᱾ ᱯᱤᱞᱪᱩ ᱞᱤᱴᱟᱹ, ᱯᱤᱞᱪᱩ ᱦᱟᱲᱟᱢ, ᱯᱤᱞᱪᱩ ᱵᱩᱰᱷᱤ ᱨᱟᱹᱱᱩᱭ ᱪᱟᱯᱟᱫ ᱦᱚᱪᱚ ᱠᱮᱫ ᱠᱤᱱᱟᱭ᱾ ᱟᱫᱚ ᱦᱤᱦᱤᱲᱤ ᱯᱤᱯᱤᱲᱤ ᱨᱮ ᱛᱟᱦᱮᱸ ᱡᱚᱠᱷᱚᱡ ᱞᱤᱴᱟᱹ ᱵᱟᱨ ᱦᱚᱲ ᱵᱟᱭᱨᱟ ᱠᱷᱩᱸᱫᱽᱨᱤᱭᱟᱫ ᱠᱤᱱᱟᱭ᱾ ᱩᱱᱠᱤᱱ ᱢᱮᱛᱟᱜ ᱠᱤᱱᱟᱭ, "ᱛᱮᱦᱮᱧ ᱠᱷᱚᱱ ᱤᱧ ᱵᱩᱰᱷᱩ ᱵᱟᱵᱟ ᱢᱮᱱᱛᱮ ᱦᱚᱦᱚᱣᱟᱹᱧ ᱵᱤᱱ᱾" ᱱᱩᱠᱤᱱ ᱢᱟ ᱟᱹᱰᱤ ᱡᱷᱟᱢᱟᱴ ᱠᱤᱱ ᱦᱟᱨᱟᱣ ᱟᱠᱟᱱᱟ᱾ ᱫᱤᱱᱟᱹᱢ ᱥᱮᱛᱟᱜ ᱠᱷᱟᱱ ᱜᱮ ᱞᱤᱴᱟᱹ ᱦᱤᱨᱤ ᱠᱤᱱᱟᱭ᱾ ᱯᱤᱞᱪᱩ ᱦᱟᱲᱟᱢ ᱢᱟ ᱥᱤᱨᱡᱚᱢ ᱵᱟᱦᱟ ᱯᱚᱦᱟᱭ ᱠᱚᱨᱟᱣ ᱟᱠᱟᱱᱟᱭ ᱟᱨ ᱯᱤᱞᱪᱩ ᱵᱩᱰᱷᱤ ᱦᱚᱸ ᱧᱤᱫᱟᱹ ᱞᱮᱠᱟ ᱯᱟᱨᱪᱷᱟ ᱢᱟᱴᱮ ᱠᱩᱲᱤ ᱟᱠᱟᱱᱟᱭ᱾ ᱟᱫᱚ ᱱᱩᱝᱠᱤᱱ ᱠᱷᱚᱱ ᱪᱤᱠᱟᱹᱛᱮ ᱢᱟᱹᱱᱢᱤ ᱵᱷᱳᱴ ᱦᱚᱪᱚ ᱠᱤᱱᱟᱭ, ᱪᱤᱠᱟᱹᱛᱮ ᱧᱟᱯᱟᱢ ᱦᱚᱪᱚ ᱠᱤᱱᱟᱭ, ᱞᱤᱴᱟᱹ ᱚᱱᱟ ᱯᱚᱱᱛᱷᱟᱭ ᱪᱷᱩᱴᱟᱹᱣ ᱮᱱᱟᱭ᱾ ᱱᱩᱝᱠᱤᱱ ᱢᱟ ᱨᱤᱞᱟᱹᱢᱟᱞᱟ ᱢᱚᱱᱮ ᱡᱤᱣᱤ ᱦᱚᱲ, ᱪᱤᱠᱟᱹᱛᱮ ᱧᱟᱯᱟᱢ ᱠᱤᱱᱟ, ᱚᱠᱟ ᱵᱟᱝ ᱮ ᱜᱚᱴᱟ ᱫᱟᱲᱮᱭᱟᱜ ᱠᱟᱱᱟᱭ᱾ ᱩᱱᱨᱮ ᱞᱤᱴᱟᱹ ᱥᱚᱲᱚᱠ ᱯᱩᱨᱤ ᱥᱮ ᱥᱮᱨᱢᱟ ᱯᱩᱨᱤ ᱨᱮ ᱴᱷᱟᱹᱠᱩᱨ ᱴᱷᱮᱱᱮ ᱥᱮᱱ ᱮᱱᱟᱭ᱾ ᱢᱮᱛᱟ ᱫᱮᱭᱟᱭ, "ᱮ ᱦᱳ ᱴᱷᱟᱹᱠᱩᱨ, ᱦᱤᱦᱤᱲᱤ ᱨᱮ ᱩᱱᱠᱤᱱ ᱢᱟᱹᱱᱢᱤ ᱢᱟ ᱟᱹᱰᱤ ᱡᱷᱟᱢᱟᱴ ᱠᱤᱱ ᱦᱟᱨᱟ ᱡᱩᱣᱟᱹᱱ ᱟᱠᱟᱱᱟ, ᱪᱤᱠᱟᱹᱛᱮ ᱟᱹᱠᱤᱱᱟᱜ ᱵᱚᱭᱦᱟ ᱥᱟᱹᱜᱟᱹᱭ ᱨᱮᱱ ᱫᱷᱩᱲᱤ ᱠᱟᱛᱮ ᱤᱧ ᱛᱤᱨᱤ ᱡᱩᱨᱤ ᱠᱤᱱᱟ? ᱚᱱᱟ ᱵᱟᱹᱧ ᱦᱩᱫᱤᱥ ᱫᱟᱲᱮᱭᱟᱜ ᱠᱟᱱᱟ᱾ ᱟᱨ ᱵᱟᱹᱧ ᱜᱟᱯᱟᱱ ᱞᱮᱠᱤᱱ ᱠᱷᱟᱱ ᱪᱤᱠᱟᱹ ᱛᱮᱜᱮ ᱵᱟᱹᱧ ᱯᱷᱳᱴ ᱦᱚᱪᱚ ᱠᱤᱱᱟ᱾ ᱟᱢ ᱜᱮ ᱱᱚᱣᱟ ᱦᱩᱫᱤᱥ ᱞᱟᱹᱭᱟᱹᱧ ᱢᱮ ᱵᱟᱲᱮ᱾" ᱞᱤᱴᱟᱹᱣᱟᱜ ᱠᱟᱛᱷᱟ ᱴᱷᱟᱹᱠᱩᱨᱮ ᱢᱮᱱ ᱠᱮᱫᱟᱭ, "ᱮ ᱞᱤᱴᱟᱹ, ᱱᱩᱝᱠᱤᱱ ᱢᱟᱹᱱᱢᱤ ᱢᱟ ᱢᱟᱹᱱᱢᱤ ᱵᱷᱳᱴ ᱵᱚᱲᱠᱮᱛ ᱠᱚ ᱨᱮᱱᱟᱝ ᱥᱟᱱᱟᱢ ᱟᱺᱜᱤᱵᱷᱟᱨ ᱢᱟ ᱟᱢ ᱜᱤᱧ ᱪᱟᱞ ᱟᱠᱟᱫ ᱢᱮ ᱫᱚ᱾ ᱮᱱᱦᱚᱸ ᱢᱮᱱᱮᱫ ᱠᱷᱟᱱᱮᱢ ᱞᱟᱹᱭ ᱟᱹᱫᱤᱧ, ᱴᱟᱴᱤ ᱡᱷᱟᱲᱮ ᱢᱩᱰᱩ ᱴᱷᱮᱱ ᱨᱟᱹᱱᱩ ᱦᱮᱱᱟᱭᱟᱭ᱾ ᱨᱟᱹᱱᱩ ᱢᱤᱫᱴᱟᱝ ᱵᱚᱸᱜᱟ ᱠᱟᱱᱟᱭ, ᱫᱟᱨᱮ ᱨᱩᱯ ᱛᱮ ᱨᱚᱦᱚᱭ ᱦᱮᱱᱟᱭᱟᱭ᱾ ᱩᱱᱠᱤᱱ ᱛᱮ ᱪᱤᱭᱟᱹ ᱟᱹᱜᱩ ᱠᱟᱛᱮ ᱨᱟᱹᱱᱩ ᱪᱟᱯᱟᱫ ᱦᱚᱪᱚ ᱠᱤᱱ ᱢᱮ᱾ ᱚᱱᱟ ᱨᱟᱹᱱᱩ ᱛᱮ ᱥᱟᱜᱟᱫ ᱪᱟᱣᱞᱮ ᱨᱮ ᱦᱟᱺᱰᱤ ᱫᱚᱦᱚ ᱦᱚᱪᱚ ᱠᱤᱱ ᱢᱮ᱾ ᱚᱱᱟ ᱦᱟᱺᱰᱤ ᱤᱥᱤᱱ ᱞᱮᱱᱠᱷᱟᱱ ᱦᱟᱺᱰᱤ ᱨᱟᱥᱟ ᱧᱩ ᱦᱚᱪᱚ ᱠᱤᱱᱛᱮ ᱵᱩᱞ ᱦᱚᱪᱚ ᱠᱟᱛᱮ ᱫᱤᱥᱟᱹ ᱟᱫ ᱠᱤᱱ ᱛᱟᱹᱠᱤᱱ ᱢᱮ᱾ ᱫᱤᱥᱟᱹ ᱟᱫ ᱞᱮᱠᱟᱱ ᱛᱟᱹᱠᱤᱱ ᱠᱷᱟᱱ ᱜᱮ ᱵᱚᱭᱦᱟ ᱥᱚᱜᱚᱭ ᱨᱮ ᱫᱷᱩᱲᱤ ᱮᱢ ᱠᱟᱛᱮ ᱡᱳᱨ ᱨᱮᱱᱟᱝ ᱡᱳᱨ ᱡᱩᱦᱩᱲ ᱨᱮ ᱟᱹᱛᱩ ᱠᱟᱛᱮ ᱠᱤᱱ ᱛᱮᱸᱜᱮ ᱠᱤᱱ ᱡᱩᱨᱤ ᱯᱟᱹᱨᱤ ᱫᱚ᱾ ᱮᱱᱠᱷᱟᱱ ᱜᱮ ᱢᱟᱹᱱᱢᱤ ᱵᱳᱴ ᱠᱚ ᱯᱟᱨᱪᱟᱜᱼᱟ᱾ ᱩᱱᱠᱤᱱ ᱟᱹᱭᱩᱨ ᱠᱤᱱ ᱞᱟᱹᱜᱤᱫ ᱟᱢ ᱯᱳᱭᱞᱳ ᱟᱯᱟᱞᱮᱫ ᱛᱮ ᱦᱟᱺᱰᱤ ᱧᱩᱭ ᱢᱮ᱾ ᱞᱤᱴᱟᱹ, ᱚᱱᱟ ᱛᱟᱭᱚᱢ ᱩᱱᱠᱤᱱ ᱠᱤᱱ ᱧᱩ ᱦᱚᱪᱚ ᱠᱤᱱ ᱢᱮ᱾ ᱟᱢ ᱵᱟᱢ ᱧᱩ ᱞᱮᱠᱷᱟᱱ ᱵᱟᱝᱠᱤᱱ ᱧᱩᱭᱟ᱾ ᱛᱟᱹᱭ ᱜᱮ ᱦᱩᱭᱩᱜᱼᱟ ᱴᱷᱟᱹᱠᱩᱨ᱾ ᱟᱢᱟᱜ ᱠᱟᱛᱷᱟ ᱞᱮᱠᱟ ᱛᱮᱜᱮᱧ ᱢᱟᱹᱱᱢᱤᱧ ᱯᱟᱨᱪᱟᱣ ᱠᱚᱣᱟ᱾ ᱟᱢᱟᱜ ᱠᱟᱛᱷᱟ ᱞᱮᱠᱟ ᱛᱮᱜᱮᱧ ᱠᱟᱹᱢᱤᱭᱟ᱾ ᱟᱢᱟᱜ ᱫᱟᱲᱮ ᱜᱮ ᱤᱧᱟᱹᱜ ᱫᱟᱲᱮ᱾ ᱟᱢ ᱵᱮᱜᱚᱨ ᱤᱧᱟᱹᱜ ᱫᱟᱲᱮ ᱚᱠᱟᱨᱮ? ᱢᱮᱱ ᱠᱟᱛᱮ ᱴᱷᱟᱹᱠᱩᱨᱮ ᱡᱚᱦᱟᱨ ᱟᱛᱮ ᱠᱟᱛᱮ ᱞᱤᱴᱟᱹ ᱛᱚᱲᱮ ᱥᱩᱛᱟᱹᱢ ᱛᱮ ᱫᱷᱟᱹᱨᱛᱤ ᱯᱩᱨᱤ ᱨᱮᱱᱟᱝ ᱦᱤᱦᱤᱲᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱥᱮᱱ ᱮᱱᱟᱭ᱾ ᱟᱫᱚᱭ ᱢᱮᱛᱟᱫ ᱠᱤᱱᱟ, ᱮ ᱱᱟᱹᱛᱤ, ᱨᱟᱹᱱᱩ ᱵᱚᱱ ᱪᱟᱯᱟᱫᱟ, ᱦᱟᱺᱰᱤ ᱵᱚᱱ ᱫᱚᱦᱚᱭᱟ, ᱪᱚᱞᱚ ᱵᱤᱨ ᱛᱮᱵᱚᱱ ᱪᱟᱞᱟᱜᱼᱟ, ᱨᱟᱹᱱᱩ ᱵᱚᱱ ᱛᱟᱲᱟᱣ ᱟᱹᱜᱩᱭᱟ᱾ ᱯᱤᱞᱪᱩ ᱦᱟᱲᱟᱢ ᱮ ᱢᱮᱛᱟᱫᱮᱭᱟᱭ, ᱮ ᱱᱟᱹᱛᱤ, ᱟᱢ ᱫᱚ ᱤᱪᱚᱜ ᱦᱟᱨᱟᱲ ᱛᱮ ᱨᱟᱹᱱᱩ ᱛᱟᱲᱟᱣ ᱢᱮ᱾ ᱟᱨ ᱯᱤᱞᱪᱩ ᱵᱩᱰᱷᱤ ᱢᱮᱛᱟᱫᱮᱭᱟᱭ, ᱟᱢ ᱫᱚ ᱱᱟᱹᱛᱤ ᱨᱟᱹᱱᱩ ᱦᱟᱞᱟᱝ ᱠᱟᱛᱮ ᱠᱷᱟᱞᱟᱜ ᱨᱮ ᱫᱚᱦᱚᱭ ᱛᱟᱵᱚᱱ ᱢᱮ᱾ ᱚᱱᱠᱟ ᱨᱚᱯᱚᱲ ᱠᱟᱛᱮ ᱴᱟᱴᱤ ᱡᱷᱟᱹᱨᱤ ᱢᱩᱰᱩ ᱫᱷᱟᱨᱮ ᱵᱤᱨ ᱛᱮ ᱨᱟᱹᱱᱩ ᱨᱟᱱ ᱛᱟᱲᱟᱣ ᱠᱚ ᱥᱮᱱ ᱮᱱᱟ᱾ ᱟᱫᱚ ᱜᱚᱴᱟ ᱵᱤᱨ ᱠᱚ ᱯᱟᱸᱡᱟ ᱠᱮᱫᱟ, ᱨᱮᱸᱜᱮᱡ ᱛᱮᱛᱟᱝ ᱛᱮᱠᱚ ᱡᱷᱟᱞᱟᱯᱟᱞᱟᱭᱮᱱᱟ᱾ ᱨᱟᱹᱱᱩ ᱨᱟᱱ ᱜᱮ ᱵᱟᱝ ᱠᱚ ᱯᱟᱸᱡᱟ ᱧᱟᱢ ᱫᱟᱲᱮᱭᱟᱜ ᱠᱟᱱᱟ᱾ ᱠᱷᱟᱱ ᱫᱟᱜ ᱛᱮᱛᱟᱝ ᱛᱮ ᱴᱟᱴᱤ ᱡᱷᱟᱹᱨᱤ ᱢᱩᱰᱩ ᱴᱷᱮᱱ ᱫᱟᱜ ᱧᱩ ᱠᱚ ᱥᱮᱱ ᱮᱱᱟ᱾ ᱫᱟᱜ ᱧᱩ ᱥᱮᱱ ᱠᱟᱛᱮ ᱠᱚ ᱧᱮᱞᱮᱫ ᱠᱚᱣᱟ ᱢᱩᱰᱩ ᱫᱷᱟᱨᱮ ᱨᱮ ᱦᱟᱹᱲᱩ ᱠᱚ ᱡᱟᱹᱯᱤᱫ ᱡᱚᱝ ᱠᱟᱱᱟ᱾ ᱟᱫᱚ ᱞᱤᱴᱟᱹ ᱛᱮᱠᱚ ᱦᱟᱹᱲᱩ ᱠᱚ ᱴᱷᱮᱞᱟᱣ ᱵᱮᱨᱮᱫ ᱠᱮᱫᱮ ᱠᱷᱟᱱ ᱠᱚᱣᱟᱭ᱾ ᱦᱟᱹᱲᱩ ᱵᱟᱝ ᱠᱚ ᱵᱮᱨᱮᱫ ᱞᱮᱱᱟ᱾ ᱱᱟᱥᱮ ᱠᱚ ᱪᱮᱛᱟᱣᱮᱱ ᱠᱷᱟᱱ ᱮ ᱠᱩᱞᱤ ᱠᱮᱫ ᱠᱚᱣᱟᱭ, ᱦᱮᱸᱫᱟ ᱦᱳ, ᱟᱯᱮ ᱫᱚ ᱪᱮᱫᱟᱜ ᱱᱚᱝᱠᱟ ᱯᱮ ᱡᱟᱹᱯᱤᱫ ᱡᱚᱝ ᱠᱟᱱᱟ? ᱩᱱᱨᱮ ᱦᱟᱹᱲᱩ ᱠᱚ ᱨᱚᱲ ᱨᱩᱣᱟᱹᱲ ᱠᱮᱫᱟ, ᱵᱟᱝ ᱦᱳ, ᱟᱞᱮ ᱫᱚ ᱵᱟᱝᱞᱮ ᱡᱟᱹᱯᱤᱫ ᱡᱚᱝ ᱠᱟᱱᱟ, ᱱᱚᱣᱟ ᱢᱩᱰᱩ ᱫᱟᱜ ᱧᱩ ᱛᱮᱞᱮ ᱵᱩᱞ ᱜᱤᱛᱤᱡ ᱟᱠᱟᱱᱟ᱾ ᱩᱱᱨᱮ ᱞᱤᱴᱟᱹᱭ ᱚᱱᱩᱢᱟᱱ ᱠᱮᱫᱟᱭ, ᱢᱩᱰᱩ ᱫᱟᱜ ᱧᱩ ᱛᱮᱠᱚ ᱵᱩᱞ ᱟᱠᱚ ᱠᱟᱱ ᱠᱷᱟᱱ ᱱᱚᱣᱟ ᱢᱩᱰᱩ ᱫᱷᱟᱨᱮ ᱨᱮᱜᱮ ᱨᱟᱹᱱᱩᱨᱟᱱ ᱫᱚ ᱢᱮᱱᱟᱭᱟ᱾ ᱚᱱᱟ ᱛᱚᱞᱟᱥ ᱞᱟᱹᱜᱤᱫ ᱯᱤᱞᱪᱩ ᱦᱟᱲᱟᱢ ᱯᱤᱞᱪᱩ ᱵᱩᱰᱷᱤ ᱟᱛᱮ ᱚᱱᱟ ᱢᱩᱰᱩ ᱫᱷᱟᱨᱮ ᱥᱮᱱ ᱮᱱᱟᱭ᱾ ᱢᱩᱰᱩ ᱫᱷᱟᱨᱮ ᱫᱷᱟᱨᱮ ᱛᱮᱭ ᱠᱚᱭᱚᱜ ᱵᱟᱲᱟ ᱠᱮᱫᱟᱭ᱾ ᱩᱱᱨᱮ ᱧᱮᱞᱟᱭ ᱚᱱᱟ ᱢᱩᱰᱩ ᱫᱟᱜ ᱨᱮ ᱪᱟᱣᱞᱤᱭᱟᱹ ᱟᱨ ᱴᱷᱚᱢᱯᱩ ᱨᱮᱦᱮᱫ ᱡᱚᱵᱮ ᱟᱠᱟᱱᱟ᱾ ᱞᱤᱴᱟᱹᱭ ᱚᱱᱩᱢᱟᱱ ᱠᱮᱫᱟᱭ, ᱱᱚᱣᱟ ᱠᱤᱱ ᱜᱮ ᱨᱟᱹᱱᱩ ᱨᱟᱱ ᱫᱟᱨᱮ ᱠᱟᱱᱟ᱾ ᱱᱚᱣᱟ ᱫᱟᱨᱮ ᱨᱮᱱᱟᱝ ᱨᱮᱦᱮᱫ ᱢᱩᱰᱩ ᱫᱟᱜ ᱨᱮ ᱡᱚᱵᱮ ᱟᱠᱟᱱ ᱛᱮᱜᱮ ᱱᱩᱠᱩ ᱱᱚᱣᱟ ᱫᱟᱜ ᱧᱩ ᱠᱟᱛᱮ ᱵᱩᱞ ᱟᱠᱟᱱᱟ ᱠᱚ᱾ ᱩᱱᱨᱮ ᱞᱤᱴᱟᱹᱭ ᱯᱤᱞᱪᱩ ᱦᱟᱲᱟᱢ ᱮ ᱢᱮᱛᱟᱭ ᱠᱟᱱᱟ, ᱮᱱᱟᱛᱤ, ᱱᱚᱣᱟ ᱜᱮ ᱨᱟᱹᱱᱩ ᱨᱟᱱ ᱫᱟᱨᱮ ᱠᱟᱱᱟ, ᱢᱟ ᱛᱟᱲᱟᱣ ᱛᱟᱵᱚᱱ ᱢᱮ᱾ ᱟᱫᱚ ᱯᱤᱞᱪᱩ ᱦᱟᱲᱟᱢᱮ ᱛᱟᱲᱟᱣ ᱠᱮᱫᱟᱭ᱾ ᱯᱤᱞᱪᱩ ᱵᱩᱰᱷᱤ ᱫᱚᱭ ᱚᱱᱟ ᱨᱟᱹᱱᱩ ᱨᱟᱱ ᱨᱮᱦᱮᱫ ᱨᱮᱱᱟᱜ ᱦᱟᱥᱟ ᱛᱮᱭ ᱠᱚᱴᱟ ᱜᱤᱰᱤ ᱠᱟᱛᱮ ᱞᱟᱨ ᱠᱟᱞᱟᱜ ᱥᱟᱠᱟᱢ ᱨᱮ ᱫᱚᱦᱚ ᱠᱮᱫᱟᱭ᱾ ᱢᱮᱱᱠᱷᱟᱱ ᱪᱤᱠᱟᱹᱛᱮ ᱨᱟᱹᱱᱩ ᱠᱚ ᱪᱟᱯᱟᱫᱟ? ᱪᱮᱫ ᱨᱮ ᱠᱚ ᱦᱩᱲᱩ ᱠᱚ ᱜᱩᱸᱰᱟᱹᱭᱟ? ᱪᱮᱫ ᱛᱮ ᱦᱚᱸ ᱵᱟᱹᱱᱩᱜ ᱛᱟᱠᱚᱣᱟ᱾ ᱩᱱᱨᱮ ᱞᱤᱴᱟᱹ ᱯᱤᱞᱪᱩ ᱦᱟᱲᱟᱢᱮ ᱢᱮᱛᱟᱭ ᱠᱟᱱᱟ, ᱮᱱᱟᱛᱤ, ᱰᱚᱠᱟ ᱫᱟᱨᱮ ᱢᱟᱜᱽ ᱢᱮ, ᱩᱠᱷᱩᱲ ᱵᱚᱱ ᱵᱮᱱᱟᱣᱟ᱾ ᱥᱮᱨᱮᱧ ᱵᱟᱯᱞᱟ ᱨᱚᱲ᱾ ᱮᱱᱟᱛᱤ ᱯᱤᱞᱪᱩ ᱦᱟᱲᱟᱢ, ᱮ ᱵᱳᱭ ᱯᱤᱞᱪᱩ ᱵᱩᱰᱷᱤ, ᱰᱚᱠᱟ ᱫᱟᱨᱮ ᱢᱟᱜᱽ ᱵᱤᱱ ᱦᱳ, ᱩᱠᱷᱩᱲ ᱵᱚᱱ ᱵᱮᱱᱟᱣᱟ ᱦᱳ᱾ ᱨᱟᱹᱱᱩ ᱨᱟᱱ ᱵᱚᱱ ᱪᱟᱯᱟᱫᱟ ᱦᱳ, ᱨᱟᱹᱱᱩ ᱦᱳ, ᱨᱟᱹᱱᱩ ᱥᱟᱵᱟᱲᱚ᱾ ᱦᱟᱺᱰᱤ ᱫᱚᱦᱚ ᱠᱟᱛᱮ ᱤᱥᱤᱱ ᱦᱟᱺᱰᱤ ᱠᱚ ᱵᱚᱸᱜᱟ ᱠᱮᱫᱟ᱾ ᱟᱫᱚ ᱯᱤᱞᱪᱩ ᱦᱟᱲᱟᱢ ᱰᱚᱠᱟ ᱫᱟᱨᱮ ᱢᱟᱜ ᱠᱟᱛᱮ ᱩᱠᱷᱩᱲ ᱠᱚ ᱵᱮᱱᱟᱣ ᱠᱮᱫᱟ᱾ ᱚᱱᱟ ᱩᱠᱷᱩᱲ ᱨᱮ ᱨᱟᱹᱱᱩ ᱠᱚ ᱦᱩᱲᱩᱝ ᱠᱮᱫᱟ᱾ ᱥᱟᱜᱟᱫ ᱪᱟᱣᱞᱮ ᱨᱮᱱᱟᱝ ᱦᱚᱞᱚᱝ ᱦᱩᱲᱩᱜ ᱠᱟᱛᱮ ᱚᱱᱟ ᱥᱤᱯᱤ ᱢᱮᱥᱟ ᱠᱟᱛᱮ ᱥᱟᱜᱟᱫ ᱵᱩᱥᱩᱵ ᱨᱮ ᱨᱟᱹᱱᱩ ᱠᱚ ᱪᱟᱯᱟᱫ ᱠᱮᱫᱟ᱾ ᱨᱟᱹᱱᱩ ᱢᱩᱫᱤᱭᱮᱱᱟ, ᱨᱚᱦᱚᱲᱮᱱᱟ᱾ ᱟᱫᱚ ᱥᱟᱜᱟᱫ ᱪᱟᱣᱞᱮ ᱫᱟᱠᱟ ᱨᱮ ᱨᱟᱹᱱᱩ ᱥᱤᱯᱤ ᱢᱮᱥᱟ ᱠᱟᱛᱮ ᱞᱟᱲ ᱥᱟᱠᱟᱢ ᱨᱮ ᱯᱚᱴᱚᱢ ᱦᱟᱺᱰᱤ ᱫᱚᱦᱚ ᱦᱚᱪᱚ ᱠᱮᱫ ᱠᱤᱱᱟᱭ᱾ ᱯᱮ ᱢᱟᱦᱟ ᱦᱤᱞᱳᱜ ᱮ ᱢᱮᱛᱟᱜ ᱠᱤᱱᱟ, ᱮ ᱱᱟᱹᱛᱤ, ᱦᱟᱺᱰᱤ ᱤᱥᱤᱱ ᱟᱠᱟᱱᱟ ᱥᱮ ᱵᱟᱝ ᱧᱮᱞ ᱵᱤᱱ᱾ ᱟᱫᱚ ᱯᱤᱞᱪᱩ ᱦᱟᱲᱟᱢ ᱯᱤᱞᱪᱩ ᱵᱩᱰᱷᱤ ᱵᱟᱱᱟ ᱦᱚᱲ ᱛᱮᱠᱤᱱ ᱧᱮᱞ ᱠᱮᱫᱟ, ᱥᱟᱰᱮ ᱠᱟᱱ ᱜᱮᱭᱟ᱾ ᱟᱫᱚ ᱢᱮᱛᱟᱜ ᱠᱤᱱᱟᱭ, ᱮ ᱱᱟᱹᱛᱤ, ᱟᱹᱣᱨᱤ ᱤᱥᱤᱱᱟ᱾ ᱟᱨᱦᱚᱸ ᱵᱟᱨᱥᱤᱧ ᱛᱟᱭᱚᱢ ᱧᱮᱞ ᱦᱚᱪᱚ ᱠᱮᱫ ᱠᱤᱱᱟᱭ᱾ ᱩᱱᱨᱮ ᱠᱤᱱ ᱧᱮᱞ ᱠᱮᱫᱟ ᱥᱟᱰᱮ ᱛᱷᱤᱨ ᱟᱠᱟᱱᱟ, ᱫᱟᱠᱟ ᱞᱟᱹᱯᱤᱫ ᱠᱟᱛᱮ ᱞᱟᱵᱟᱣ ᱟᱠᱟᱱᱟ᱾ ᱩᱱᱨᱮ ᱞᱤᱴᱟᱹᱭ ᱢᱮᱱ ᱠᱮᱫᱟ, "ᱮ ᱱᱟᱹᱛᱤ, ᱦᱟᱺᱰᱤ ᱫᱚ ᱤᱥᱤᱱ ᱟᱠᱟᱱᱟ᱾" ᱯᱤᱞᱪᱩ ᱵᱩᱰᱷᱤ ᱢᱮᱛᱟ ᱫᱮᱭᱟᱭ, "ᱮ ᱱᱟᱹᱛᱤ, ᱫᱮ ᱦᱟᱺᱰᱤ ᱯᱚᱴᱚᱢ ᱞᱟᱲᱟᱭ ᱢᱮ᱾" ᱠᱷᱟᱱ ᱯᱤᱞᱪᱩ ᱵᱩᱰᱷᱤ ᱦᱟᱺᱰᱤ ᱨᱮ ᱫᱟᱜ ᱮ ᱫᱩᱞ ᱟᱫᱟᱭ᱾ ᱟᱨᱦᱚᱸ ᱞᱤᱴᱟᱹ ᱯᱤᱞᱪᱩ ᱵᱩᱰᱷᱤ ᱢᱮᱛᱟ ᱫᱮᱭᱟᱭ, "ᱥᱟᱨᱡᱚᱢ ᱥᱟᱠᱟᱢ ᱨᱮᱱᱟᱜ ᱯᱮᱭᱟ ᱯᱷᱩᱲᱩᱜ ᱢᱮ᱾" ᱩᱱᱨᱮ ᱯᱤᱞᱪᱩ ᱵᱩᱰᱷᱤ ᱥᱟᱨᱡᱚᱢ ᱥᱟᱠᱟᱢ ᱨᱮᱱᱟᱝ ᱯᱮᱭᱟ ᱯᱷᱩᱲᱩᱜ ᱮ ᱯᱟᱹᱴᱤ ᱠᱮᱫᱟᱭ᱾ ᱮᱸᱰᱮᱠᱷᱟᱱ ᱞᱤᱴᱟᱹ ᱟᱨᱦᱚᱸᱭ ᱢᱮᱛᱟ ᱠᱤᱱᱟᱭ, "ᱮ ᱱᱟᱹᱛᱤ, ᱫᱮ ᱦᱟᱺᱰᱤ ᱩᱰᱩᱠ ᱵᱤᱱ, ᱨᱟᱪᱟ ᱨᱮᱵᱚᱱ ᱵᱚᱸᱜᱟᱭᱟ᱾" ᱟᱫᱚ ᱯᱤᱞᱪᱩ ᱦᱟᱲᱟᱢ ᱨᱟᱪᱟ ᱨᱮ ᱜᱩᱨᱤᱡ ᱠᱟᱛᱮ ᱵᱚᱸᱜᱟᱭ ᱮ ᱫᱩᱲᱩᱵ ᱮᱱᱟᱭ᱾ ᱩᱱᱨᱮ ᱯᱤᱞᱪᱩ ᱦᱟᱲᱟᱢ ᱞᱤᱴᱟᱹᱭ ᱠᱩᱞᱤ ᱠᱮᱫᱟᱭ, "ᱮ ᱵᱩᱰᱷᱟᱹ ᱵᱟᱵᱟ, ᱚᱠᱚᱭ ᱠᱚ ᱞᱟᱝ ᱵᱚᱸᱜᱟ ᱟᱠᱚᱣᱟ?" ᱞᱤᱴᱟᱹᱭ ᱞᱟᱹᱭ ᱨᱩᱣᱟᱹᱲ ᱠᱮᱫᱟᱭ, "ᱢᱟᱨᱟᱝ ᱵᱩᱨᱩ, ᱯᱤᱞᱪᱩ ᱦᱟᱲᱟᱢ, ᱯᱤᱞᱪᱩ ᱵᱩᱰᱷᱤ, ᱱᱩᱠᱩ ᱜᱮ ᱵᱚᱸᱜᱟ ᱫᱚ᱾ ᱢᱟ, ᱢᱤᱫᱴᱟᱝ ᱯᱷᱩᱲᱩᱜ ᱥᱟᱵ ᱢᱮ, ᱦᱟᱺᱰᱤ ᱛᱮ ᱯᱮᱨᱮᱡ ᱢᱮ ᱟᱨ ᱯᱩᱵ ᱥᱮᱫ ᱥᱟᱢᱟᱝ ᱠᱟᱛᱮ ᱫᱩᱲᱩᱵ ᱢᱮ, ᱵᱚᱸᱜᱟᱭᱟᱵᱚᱱ᱾" ᱩᱱᱨᱮ ᱯᱤᱞᱪᱩ ᱦᱟᱲᱟᱢ ᱦᱟᱺᱰᱤᱭ ᱵᱚᱸᱜᱟ ᱠᱮᱫᱟᱭ ᱟᱨ ᱞᱤᱴᱟᱹᱭ ᱵᱟᱠᱷᱮᱲ ᱠᱮᱫᱟᱭ, "ᱱᱮ ᱜᱚᱸᱥᱟᱭ ᱢᱟᱨᱟᱝ ᱵᱩᱨᱩ, ᱪᱟᱠᱟ ᱦᱟᱺᱰᱤ ᱧᱩᱛᱩᱢ ᱫᱷᱮᱨᱟᱞ ᱫᱟᱜ ᱠᱩᱥᱩᱞ ᱫᱟᱜ ᱮᱢᱟᱢ ᱠᱟᱱ ᱪᱟᱞᱟᱢ ᱠᱟᱱᱟ, ᱱᱚᱣᱟ ᱜᱮ ᱪᱮᱯᱮᱡ ᱠᱮᱭᱟ ᱢᱟᱨᱟᱝ ᱠᱮᱭᱟᱢ ᱜᱚᱸᱥᱟᱭ᱾ ᱵᱷᱟᱜᱮ ᱞᱮᱠᱟ ᱱᱚᱣᱟ ᱦᱟᱺᱰᱤ ᱥᱤᱵᱤᱞ ᱠᱚᱜ ᱥᱚᱲᱚᱢ ᱠᱚᱜ ᱛᱟᱞᱮ ᱢᱟ ᱜᱚᱸᱥᱟᱭ᱾ ᱱᱩᱠᱤᱱ ᱵᱟᱲᱮ ᱠᱤᱱ ᱧᱩ ᱠᱟᱜ ᱵᱷᱤᱸᱫᱟᱹᱲ ᱠᱚᱜ ᱦᱚᱞ ᱵᱩᱞ ᱠᱚᱜ, ᱱᱩᱠᱤᱱ ᱵᱟᱲᱮ ᱠᱤᱱ ᱧᱟᱯᱟᱢ ᱠᱚᱜ ᱢᱟ ᱠᱤᱱ ᱜᱚᱸᱥᱟᱭ᱾" ᱩᱱᱨᱮ ᱯᱤᱞᱪᱩ ᱦᱟᱲᱟᱢᱮ ᱢᱮᱱ ᱠᱮᱫᱟᱭ, "ᱦᱮᱸᱫᱟ ᱵᱩᱰᱷᱟᱹ ᱵᱟᱵᱟ, ᱱᱚᱣᱟ ᱫᱚ ᱪᱮᱫ ᱞᱮᱠᱟ ᱵᱟᱠᱷᱮᱲ ᱠᱮᱫᱟᱢ?" "ᱮ ᱱᱟᱹᱛᱤ, ᱛᱮᱦᱮᱧ ᱫᱚ ᱱᱚᱝᱠᱟ ᱜᱮᱠᱚ ᱵᱟᱠᱷᱮᱲ ᱵᱤᱱᱛᱤᱭᱟ᱾" ᱟᱨᱦᱚᱸ ᱯᱷᱩᱲᱩᱜ ᱦᱟᱺᱰᱤ ᱥᱟᱵ ᱠᱟᱛᱮ ᱵᱚᱸᱜᱟ ᱪᱚᱰᱚᱨ ᱦᱚᱪᱚ ᱠᱮᱫ ᱠᱤᱱᱟᱭ᱾ ᱩᱱᱨᱮ ᱞᱤᱴᱟᱹᱭ ᱵᱤᱱᱛᱤ ᱵᱟᱠᱷᱮᱲ ᱠᱮᱫᱟᱭ, "ᱱᱮ ᱜᱚᱸᱥᱟᱭ ᱯᱤᱞᱪᱩ ᱦᱟᱲᱟᱢ, ᱪᱟᱠᱟ ᱦᱟᱺᱰᱤ ᱧᱩᱛᱩᱢ ᱛᱮᱨᱟᱝ ᱫᱟᱜ ᱠᱩᱥᱩᱞ ᱫᱟᱜ ᱮᱢᱟᱢ ᱠᱟᱱ ᱪᱟᱞᱟᱢ ᱠᱟᱱ, ᱱᱤᱭᱟᱹ ᱜᱮ ᱪᱮᱯᱮᱡ ᱠᱮᱭᱟ ᱢᱟᱨᱟᱝ ᱠᱮᱭᱟᱢ ᱜᱚᱸᱥᱟᱭ᱾ ᱱᱚᱣᱟ ᱦᱟᱺᱰᱤ ᱵᱷᱟᱜᱮ ᱞᱮᱠᱟ ᱥᱤᱵᱤᱞ ᱠᱚᱜ ᱛᱟᱞᱮ ᱢᱟ, ᱱᱩᱠᱤᱱ ᱵᱟᱲᱮ ᱧᱩ ᱠᱟᱜ ᱵᱷᱤᱸᱫᱟᱹᱲ ᱠᱚᱜ ᱵᱩᱞ ᱠᱚᱜ, ᱱᱩᱠᱤᱱ ᱵᱟᱲᱮ ᱠᱤᱱ ᱧᱟᱯᱟᱢ ᱠᱚᱜ ᱢᱟ ᱜᱚᱸᱥᱟᱭ᱾" ᱩᱱᱨᱮ ᱟᱨᱚ ᱯᱤᱞᱪᱩ ᱦᱟᱲᱟᱢ ᱢᱮᱱ ᱠᱮᱫᱟᱭ, "ᱮ ᱵᱩᱰᱷᱟᱹ ᱵᱟᱵᱟ, ᱚᱠᱟ ᱞᱮᱠᱟᱢ ᱵᱟᱠᱷᱮᱲ ᱮᱫᱟ?" ᱩᱱᱨᱮ ᱞᱤᱴᱟᱹᱭ ᱢᱮᱱ ᱠᱮᱫᱟᱭ, "ᱮ ᱱᱟᱹᱛᱤ, ᱛᱮᱦᱮᱧ ᱫᱚ ᱚᱱᱠᱟ ᱜᱮᱠᱚ ᱵᱟᱠᱷᱮᱲᱟ᱾" ᱟᱨᱚ ᱢᱤᱫ ᱯᱷᱩᱲᱩᱜ ᱦᱟᱺᱰᱤ ᱥᱟᱵ ᱠᱟᱛᱮ ᱢᱮᱱ ᱟᱨ ᱵᱚᱸᱜᱟᱭ ᱢᱮ᱾ ᱩᱱ ᱞᱤᱴᱟᱹᱭ ᱵᱤᱱᱛᱤ ᱠᱮᱫᱟᱭ, ᱱᱮ ᱜᱚᱸᱥᱟᱭ ᱯᱤᱞᱪᱩ ᱵᱩᱰᱷᱤ, ᱪᱟᱠᱟ ᱦᱟᱺᱰᱤ ᱧᱩᱛᱩᱢ ᱛᱮ ᱨᱟᱱ ᱫᱩᱥᱚᱱ ᱫᱟᱞᱮ ᱮᱢᱟᱢ ᱠᱟᱱ ᱪᱟᱞᱟᱢ ᱠᱟᱱ, ᱱᱤᱭᱟᱹ ᱜᱮ ᱪᱮᱯᱮᱡ ᱠᱮᱭᱟᱢ ᱢᱟᱨᱟᱝ ᱠᱮᱭᱟᱢ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱮᱭᱟᱢ ᱛᱮᱞᱟ ᱠᱮᱭᱟᱢ ᱜᱚᱸᱥᱟᱭ᱾ ᱱᱩᱠᱤᱱ ᱵᱟᱨᱮ ᱠᱤᱱ ᱧᱩ ᱠᱚᱜ ᱵᱷᱤᱸᱫᱟᱹᱲ ᱠᱚᱜ ᱵᱩᱞ ᱠᱚᱜ ᱢᱟᱠᱤᱱ ᱧᱟᱯᱟᱢ ᱠᱚᱜ ᱢᱟᱠᱤᱱ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱦᱟᱺᱰᱤ ᱵᱚᱸᱜᱟ ᱵᱟᱠᱷᱨᱟ ᱠᱟᱛᱮ ᱞᱤᱴᱟᱹᱭ ᱢᱮᱛᱟᱜ ᱠᱤᱱᱟ, ᱮ ᱱᱟᱹᱛᱤ, ᱫᱮ ᱫᱩᱞ ᱵᱤᱱ, ᱟᱵᱚ ᱦᱚᱸ ᱧᱩᱭᱟᱵᱚᱱ᱾ ᱚᱸᱰᱮ ᱞᱤᱴᱟᱹᱭ ᱟᱯᱟᱞᱮᱫ ᱛᱮ ᱟᱡ ᱦᱚᱸᱭ ᱧᱩ ᱠᱮᱫᱟᱭ᱾ ᱯᱤᱞᱪᱩ ᱦᱟᱲᱟᱢ ᱯᱤᱞᱪᱩ ᱵᱩᱰᱷᱤ ᱧᱩ ᱦᱚᱪᱚ ᱠᱮᱫ ᱠᱤᱱᱟᱭ᱾ ᱟᱨ ᱞᱤᱴᱟᱹ ᱟᱡ ᱫᱚ ᱢᱤᱫ ᱯᱷᱩᱲᱩᱜ ᱜᱮ ᱟᱯᱟᱞᱮᱫ ᱛᱮᱭ ᱧᱩ ᱠᱮᱫᱟᱭ᱾ ᱟᱨ ᱯᱤᱞᱪᱩ ᱦᱟᱲᱟᱢ ᱯᱤᱞᱪᱩ ᱵᱩᱰᱷᱤ ᱫᱚᱭ ᱟᱢᱟᱫ ᱟᱢᱫᱟᱭ ᱧᱩ ᱦᱚᱪᱚ ᱠᱮᱫ ᱠᱤᱱᱟᱭ᱾ ᱯᱤᱞᱪᱩ ᱦᱟᱲᱟᱢ ᱯᱤᱞᱪᱩ ᱵᱩᱰᱷᱤ ᱫᱚᱠᱤᱱ ᱵᱩᱞᱮᱱᱟ᱾ ᱞᱤᱴᱟᱹ ᱫᱚᱭ ᱵᱟᱹᱜᱤᱭᱟᱫ ᱠᱤᱱᱟᱭ᱾ ᱯᱤᱞᱪᱩ ᱦᱟᱲᱟᱢ ᱯᱤᱞᱪᱩ ᱵᱩᱰᱷᱤ ᱵᱩᱞ ᱠᱟᱛᱮ ᱵᱚᱭᱦᱟ ᱥᱟᱹᱜᱟᱹᱭ ᱨᱮ ᱫᱩᱨᱤ ᱠᱟᱛᱮ ᱡᱩᱣᱟᱹᱱ ᱡᱩᱣᱟᱹᱱ ᱨᱮ ᱟᱹᱛᱩ ᱠᱟᱛᱮ ᱞᱩᱴᱩᱠᱩᱴᱤ ᱠᱤᱱ ᱨᱮᱠᱤᱱ ᱯᱟᱲᱟᱣ ᱮᱱᱟ᱾ ᱦᱟᱺᱰᱤ ᱨᱮᱱᱟᱝ ᱞᱟᱹᱠᱛᱤ᱾ ᱩᱱ ᱦᱤᱞᱳᱜ ᱞᱤᱴᱟᱹ ᱢᱟᱹᱱᱢᱤ ᱵᱷᱳᱴ ᱠᱚ ᱞᱟᱹᱜᱤᱫ ᱦᱟᱺᱰᱤ ᱫᱚᱲᱟᱭ ᱛᱮ ᱵᱩᱞ ᱦᱚᱪᱚ ᱠᱟᱛᱮ ᱯᱤᱞᱪᱩ ᱦᱟᱲᱟᱢ ᱯᱤᱞᱪᱩ ᱵᱩᱰᱷᱤᱭᱟᱜ ᱵᱚᱭᱦᱟ ᱥᱟᱹᱜᱟᱹᱭ ᱨᱮ ᱫᱷᱩᱲᱤ ᱮᱢ ᱠᱟᱛᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱵᱚᱭᱦᱟ ᱞᱩᱴᱤ ᱜᱷᱩᱴᱤ ᱦᱚᱪᱚ ᱞᱮᱫ ᱠᱤᱱᱟᱭ᱾ ᱤᱱᱟᱹᱛᱮ ᱧᱮᱞᱚᱜᱼᱟ, ᱱᱤᱛ ᱦᱚᱸ ᱦᱟᱺᱰᱤ ᱫᱚ ᱥᱟᱹᱜᱟᱹᱭ ᱨᱮ ᱫᱷᱩᱲᱤᱭᱟᱜ ᱠᱟᱹᱢᱤ ᱜᱮᱭ ᱠᱟᱹᱢᱤ ᱜᱮᱭᱟᱭ, ᱵᱟᱹᱲᱤᱡ ᱠᱟᱹᱢᱤ ᱜᱮᱭ ᱠᱟᱹᱢᱤᱭᱟᱭ, ᱵᱩᱜᱤ ᱠᱟᱹᱢᱤ ᱫᱚ ᱵᱟᱭ ᱠᱟᱹᱢᱤᱭᱟᱭ᱾ ᱢᱤᱫ ᱜᱷᱟᱹᱲᱤᱡ ᱛᱮ ᱵᱩᱞ ᱠᱟᱛᱮ ᱢᱟᱹᱱᱢᱤ ᱟᱯᱟᱱ ᱟᱹᱯᱤᱱ ᱵᱚᱭᱦᱟ ᱥᱟᱹᱜᱟᱹᱭ ᱦᱤᱲᱤᱧ ᱠᱟᱛᱮ ᱯᱤᱞᱪᱩ ᱵᱤᱨᱟᱹᱫᱟᱹᱞᱤ ᱠᱚ ᱱᱤᱛ ᱦᱚᱸᱵᱚᱱ ᱛᱟᱯᱟᱢ ᱛᱩᱯᱩᱫ ᱠᱟᱱᱟ᱾ ᱥᱤᱨᱡᱚᱱ ᱨᱮᱱᱟᱝ ᱩᱫᱽᱨᱮ ᱢᱚᱴᱷᱮ ᱵᱟᱨᱭᱟ ᱢᱟᱹᱱᱢᱤ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱮᱥᱠᱟᱨ ᱵᱚᱭᱦᱟ ᱠᱤᱱ ᱛᱟᱦᱮᱸ ᱠᱟᱱᱟ ᱠᱷᱟᱹᱛᱤᱨ, ᱢᱟᱹᱱᱢᱤ ᱵᱷᱳᱴ ᱠᱚ ᱞᱟᱹᱜᱤᱫ ᱠᱷᱟᱹᱛᱤᱨ ᱩᱱᱠᱤᱱᱟᱜ ᱵᱚᱭᱦᱟ ᱥᱟᱹᱜᱟᱹᱭ ᱨᱮ ᱫᱷᱩᱲᱤ ᱮᱢ ᱞᱟᱹᱜᱤᱫ ᱦᱟᱺᱰᱤ ᱧᱩ ᱨᱮᱱᱟᱝ ᱞᱟᱹᱠᱛᱤ ᱯᱟᱲᱟᱣ ᱞᱮᱱᱟ᱾ ᱱᱤᱛ ᱫᱚ ᱫᱚᱢᱮ ᱢᱟᱹᱱᱢᱤ ᱠᱚ ᱥᱟᱸᱜᱮ ᱟᱠᱟᱱᱟ, ᱚᱱᱟᱛᱮ ᱱᱤᱛ ᱫᱚ ᱚᱱᱟ ᱨᱮᱱᱟᱝ ᱞᱟᱹᱠᱛᱤ ᱵᱟᱹᱱᱩᱜᱼᱟ᱾ ᱱᱤᱛ ᱫᱚ ᱵᱚᱭᱦᱟ ᱦᱟᱛᱟᱣ ᱞᱟᱹᱠᱛᱤ ᱵᱟᱹᱱᱩᱜᱼᱟ᱾ ᱱᱤᱛ ᱫᱚ ᱢᱟᱹᱱᱢᱤ ᱵᱚᱱ ᱥᱟᱸᱜᱮ ᱟᱠᱟᱱᱟ, ᱚᱱᱟᱛᱮ ᱦᱟᱺᱰᱤ ᱧᱩ ᱠᱟᱛᱮ ᱵᱚᱭᱦᱟ ᱥᱟᱹᱜᱟᱹᱭ ᱨᱮ ᱫᱷᱩᱲᱤ ᱨᱮᱱᱟᱝ ᱞᱟᱹᱠᱛᱤ ᱵᱟᱹᱱᱩᱜᱼᱟ᱾ ᱡᱟᱦᱟᱸ ᱦᱟᱺᱰᱤ ᱮᱱᱦᱤᱞᱳᱜ ᱢᱟᱹᱱᱢᱤ ᱵᱷᱳᱴ ᱠᱚ ᱞᱟᱹᱜᱤᱫ ᱞᱤᱴᱟᱹ ᱛᱮ ᱴᱷᱟᱹᱠᱩᱨᱮ ᱵᱟᱦᱟᱣ ᱞᱮᱫᱟ, ᱛᱮᱦᱮᱧ ᱚᱱᱟ ᱦᱟᱺᱰᱤ ᱟᱹᱛᱷᱟᱹᱲᱤᱭᱟᱹ ᱵᱮᱵᱚᱦᱟᱨᱚᱜ ᱠᱟᱱᱟ᱾ ᱱᱚᱣᱟ ᱦᱟᱺᱰᱤ ᱟᱹᱛᱷᱟᱹᱲᱤ ᱧᱩ ᱠᱷᱟᱹᱛᱤᱨ, ᱧᱩ ᱛᱮ ᱠᱷᱮᱨᱣᱟᱞ ᱥᱚᱢᱟᱡᱽ ᱨᱮᱱᱟᱝ ᱡᱚᱛᱚ ᱠᱷᱚᱱ ᱰᱷᱮᱨ ᱵᱟᱹᱲᱤᱡ ᱟᱠᱟᱫᱟ᱾ ᱟᱵᱚ ᱫᱚ ᱢᱩᱴᱷᱮ ᱜᱮ ᱵᱚᱸᱜᱟ ᱵᱩᱨᱩ ᱧᱩᱛᱩᱢ ᱰᱷᱮᱥᱟᱣ ᱠᱟᱛᱮ ᱦᱟᱺᱰᱤ ᱨᱮᱵᱚᱱ ᱡᱚᱵᱮᱜ ᱠᱟᱱᱟ᱾ ᱵᱟᱝᱠᱷᱟᱱ ᱢᱟᱨᱟᱝ ᱵᱩᱨᱩ ᱵᱮᱜᱚᱨ ᱟᱵᱚ ᱠᱷᱮᱨᱣᱟᱞ ᱠᱚᱨᱮᱱ ᱚᱠᱚᱭ ᱵᱚᱸᱜᱟ ᱦᱚᱸ ᱦᱟᱺᱰᱤ ᱵᱟᱝ ᱠᱚ ᱧᱩᱭᱟ᱾ ᱚᱱᱟᱨᱮ ᱡᱷᱚᱛᱚ ᱠᱷᱚᱱ ᱠᱟᱡᱟᱠ ᱫᱤᱥᱚᱢ ᱵᱚᱸᱜᱟ, ᱡᱟᱦᱟᱸᱭ ᱟᱛᱳ ᱨᱮᱱ ᱯᱟᱹᱭᱨᱤ ᱫᱚᱦᱚ ᱟᱠᱟᱫ ᱫᱚᱭ, ᱩᱱᱤ ᱡᱟᱦᱮᱨ ᱮᱨᱟ ᱦᱟᱺᱰᱤ ᱵᱟᱭ ᱧᱩᱭᱟᱭ᱾ ᱫᱷᱚᱨᱚᱢ ᱜᱚᱸᱥᱟᱭ ᱡᱟᱦᱟᱸᱭ ᱥᱚᱨᱚᱜᱽᱯᱩᱨᱤ ᱴᱷᱟᱹᱠᱩᱨ ᱨᱮᱱᱟᱜ ᱡᱚᱢᱟᱜ ᱧᱩᱣᱟᱜ ᱡᱚᱜᱟᱣ ᱡᱚᱛᱚᱱ ᱠᱮᱭᱟᱭ, ᱡᱟᱦᱟᱸᱭᱟᱜ ᱡᱚᱛᱚᱱ ᱡᱚᱜᱟᱣ ᱨᱮ ᱫᱷᱟᱹᱨᱛᱤ ᱨᱮ ᱟᱵᱚ ᱢᱟᱹᱱᱢᱤᱭᱟᱜ ᱡᱚᱢᱟᱜ ᱧᱩᱣᱟᱜ ᱵᱚᱱ ᱧᱟᱢ ᱮᱫᱟ, ᱩᱱᱤ ᱫᱷᱚᱨᱚᱢ ᱜᱚᱸᱥᱟᱭ ᱦᱟᱺᱰᱤ ᱵᱟᱭ ᱧᱩᱭᱟᱭ᱾ ᱠᱟᱨᱟᱢ ᱜᱚᱸᱥᱟᱭ ᱡᱟᱦᱟᱸᱭ ᱫᱟᱭᱟ ᱫᱩᱞᱟᱹᱲ ᱛᱮ ᱫᱷᱚᱱ ᱫᱩᱨᱤᱵᱽ ᱦᱩᱭᱩᱜ ᱛᱟᱵᱚᱱᱟ, ᱩᱱᱤ ᱠᱟᱨᱟᱢ ᱜᱚᱸᱥᱟᱭ ᱦᱟᱺᱰᱤ ᱵᱟᱝ ᱧᱩᱭᱟᱭ᱾ ᱡᱚᱢᱥᱤᱢ ᱵᱚᱸᱜᱟ ᱡᱟᱦᱟᱸᱭ ᱵᱚᱸᱜᱟ ᱵᱩᱨᱩ ᱵᱤᱱᱛᱤ ᱨᱮ ᱠᱷᱮᱨᱣᱟᱞ ᱥᱚᱢᱟᱡᱽ ᱨᱮᱱᱟᱝ ᱢᱚᱦᱟᱯᱩᱨᱟᱱ ᱥᱟᱥᱛᱨᱚ ᱠᱟᱛᱷᱟ ᱡᱚᱢᱥᱤᱢ ᱵᱤᱱᱛᱤ ᱟᱨᱛᱤᱭᱟᱱ, ᱡᱟᱦᱟᱸ ᱵᱤᱱᱛᱤ ᱨᱮ ᱢᱟᱹᱱᱢᱤ ᱦᱚᱯᱚᱱᱟᱜ ᱥᱤᱨᱡᱚᱱ ᱠᱟᱛᱷᱟ, ᱥᱤᱥᱤᱨᱡᱤᱣᱤ ᱴᱷᱟᱹᱠᱩᱨᱟᱜ ᱠᱟᱛᱷᱟ, ᱢᱟᱹᱱᱢᱤ ᱟᱹᱭᱩᱨ ᱥᱩᱛᱩᱜ ᱢᱟᱨᱟᱝ ᱵᱩᱨᱩᱣᱟᱜ ᱠᱟᱛᱷᱟ, ᱠᱷᱮᱨᱣᱟᱞ ᱥᱚᱢᱟᱡᱽ ᱨᱮᱱᱟᱝ ᱟᱹᱨᱤᱪᱟᱹᱞᱤ ᱞᱟᱭᱼᱞᱟᱠᱪᱟᱨ ᱵᱤᱱᱛᱤ ᱛᱮ ᱥᱟᱵ ᱫᱚᱦᱚ ᱦᱮᱱᱟᱜ ᱟᱱ, ᱩᱱᱤ ᱡᱚᱢᱥᱤᱢ ᱵᱚᱸᱜᱟ ᱦᱟᱺᱰᱤ ᱵᱟᱭ ᱧᱩᱭᱟᱭ᱾ ᱟᱵᱚ ᱜᱮ ᱵᱚᱸᱜᱟ ᱦᱟᱺᱰᱤ ᱵᱟᱝ ᱠᱚ ᱧᱩᱭᱟ, ᱦᱚᱲ ᱵᱚᱸᱜᱟ ᱦᱟᱺᱰᱤ ᱵᱟᱝ ᱠᱚ ᱧᱩᱭᱟ, ᱠᱷᱟᱹᱞᱤ ᱦᱟᱯᱲᱟᱢ ᱠᱚ ᱢᱮᱱᱮᱫ ᱯᱤᱞᱪᱩ ᱦᱟᱲᱟᱢ ᱯᱤᱞᱪᱩ ᱵᱩᱰᱷᱤ ᱜᱚᱭᱚᱨ ᱞᱟᱹᱜᱤᱫ ᱛᱮ ᱮᱱᱦᱤᱞᱳᱜ ᱢᱟᱨᱟᱝ ᱵᱩᱨᱩᱭ ᱧᱩ ᱞᱮᱫ ᱠᱷᱟᱹᱛᱤᱨ ᱦᱟᱯᱲᱟᱢ ᱠᱚ ᱟᱹᱭᱩᱨ ᱞᱟᱹᱜᱤᱫ ᱢᱟᱨᱟᱝ ᱵᱩᱨᱩᱭ ᱧᱩᱭᱟᱭ᱾ ᱚᱱᱟᱛᱮ ᱡᱟᱱᱟᱢ, ᱵᱟᱯᱞᱟ, ᱜᱚᱡ ᱜᱩᱨ ᱨᱮ ᱢᱟᱨᱟᱝ ᱵᱩᱨᱩᱭ ᱧᱩᱢ ᱠᱷᱟᱹᱛᱤᱨ ᱟᱨ ᱤᱱᱟᱹ ᱯᱟᱱᱛᱮ ᱫᱷᱟᱣ ᱨᱮ ᱢᱟᱨᱟᱝ ᱵᱩᱨᱩᱭ ᱥᱩᱛᱩᱜ ᱯᱟᱨᱚᱢ ᱵᱚᱱ ᱠᱷᱟᱹᱛᱤᱨ ᱡᱟᱱᱟᱢ, ᱵᱟᱯᱞᱟ, ᱜᱚᱡ ᱜᱩᱨ ᱨᱮ ᱦᱟᱺᱰᱤ ᱨᱮᱱᱟᱝ ᱪᱚᱞ ᱢᱮᱱᱟᱜ ᱛᱟᱵᱚᱱᱟ᱾ ᱚᱱᱟ ᱦᱚᱸ ᱟᱵᱚᱨᱮᱱ ᱦᱟᱯᱲᱟᱢ ᱠᱚ ᱟᱹᱭᱩᱨ ᱠᱚ ᱞᱟᱹᱜᱤᱫ ᱜᱮ ᱢᱟᱨᱟᱝ ᱵᱩᱨᱩᱭ ᱧᱩᱭᱟᱭ᱾ ᱚᱱᱟᱛᱮ ᱠᱷᱮᱨᱣᱟᱞ ᱥᱚᱢᱟᱡᱽ ᱨᱮ ᱡᱟᱱᱟᱢ, ᱵᱟᱯᱞᱟ, ᱜᱚᱡ ᱜᱩᱨ ᱨᱮ ᱦᱟᱺᱰᱤ ᱨᱮᱱᱟᱝ ᱪᱚᱞ ᱫᱚ ᱠᱷᱟᱹᱞᱤ ᱢᱟᱨᱟᱝ ᱵᱩᱨᱩ ᱟᱨ ᱟᱵᱚᱨᱮᱱ ᱦᱟᱯᱲᱟᱢ ᱠᱚ ᱪᱚᱰᱚᱨ ᱟᱠᱚ ᱞᱟᱹᱜᱤᱫ᱾ ᱟᱵᱚ ᱧᱩ ᱵᱩᱞ ᱞᱟᱹᱜᱤᱫ ᱫᱚ ᱵᱟᱝ᱾ ᱱᱚᱣᱟ ᱦᱟᱺᱰᱤ ᱟᱵᱚᱣᱟᱜ ᱨᱤᱞᱟᱹᱢᱟᱞᱟ ᱥᱚᱱᱚᱛ ᱥᱟᱹᱨᱤ ᱫᱷᱚᱨᱚᱢ ᱨᱮᱱᱟᱝ ᱵᱮᱵᱚᱥᱛᱟ ᱥᱟᱹᱨᱩᱡ ᱵᱷᱟᱹᱨᱩᱡ ᱪᱟᱵᱟ ᱟᱠᱟᱫ ᱛᱟᱵᱚᱱᱟᱭ᱾ ᱱᱚᱣᱟ ᱦᱟᱺᱰᱤ ᱨᱮᱱᱟᱝ ᱟᱹᱛᱷᱟᱹᱲᱤ ᱧᱩ ᱛᱮ ᱟᱵᱚ ᱯᱤᱞᱪᱩ ᱦᱟᱲᱟᱢ ᱨᱮᱱ ᱵᱚᱝᱥᱚ ᱯᱚᱯᱚᱝᱲᱟ ᱠᱚᱣᱟᱜ ᱵᱚᱭᱦᱟ ᱥᱟᱹᱜᱟᱹᱭ ᱪᱷᱤᱭᱚᱵᱤᱭᱚ ᱟᱠᱟᱱᱟ ᱛᱟᱵᱚᱱᱟ᱾ ᱢᱤᱫ ᱴᱩᱠᱩᱡ ᱤᱥᱤᱱ ᱦᱟᱺᱰᱤ ᱡᱮᱞᱮᱠᱟ 2 ᱥᱮᱨ ᱜᱟᱱ ᱪᱟᱣᱞᱮ ᱨᱮᱱᱟᱝ ᱫᱟᱠᱟ ᱨᱟᱹᱱᱩ ᱨᱮᱱᱟᱝ ᱜᱩᱱ ᱛᱮ ᱤᱥᱤᱱ ᱞᱟᱵᱟᱣ ᱠᱟᱛᱮ 2 ᱴᱟᱹᱴᱤᱭᱟᱹ ᱜᱟᱱ ᱦᱟᱺᱰᱤ ᱨᱟᱥᱟ ᱛᱮᱭᱟᱨᱚᱜᱼᱟ᱾ ᱚᱱᱟ ᱨᱟᱥᱟ ᱢᱟᱨᱟᱝ ᱵᱩᱨᱩ ᱟᱨ ᱦᱟᱯᱲᱟᱢ ᱠᱚᱴᱷᱮᱱ ᱵᱚᱱ ᱪᱚᱰᱚᱨ ᱥᱚᱯᱚᱲᱟᱫᱟ᱾ ᱚᱱᱠᱟᱜᱮ ᱟᱵᱚ ᱢᱟᱹᱱᱢᱤ ᱦᱚᱸ ᱢᱟᱨᱟᱝ ᱵᱩᱨᱩ ᱴᱷᱮᱱ ᱟᱵᱚᱣᱟᱜ ᱡᱤᱣᱤ ᱨᱮᱱᱟᱝ ᱵᱷᱚᱠᱛᱤ ᱨᱟᱥᱟ ᱥᱳᱯᱨᱳᱫ ᱦᱩᱭᱩᱜ ᱛᱟᱵᱚᱱᱟ᱾ ᱚᱱᱮ ᱚᱱᱟ ᱟᱯᱟᱞᱟᱜ ᱛᱮᱫ ᱠᱟᱛᱷᱟ ᱜᱮ ᱢᱟᱨᱟᱝ ᱵᱩᱨᱩ ᱴᱷᱮᱱ ᱦᱟᱺᱰᱤ ᱥᱳᱯᱨᱳᱫ ᱛᱟᱞᱟᱛᱮ ᱫᱷᱚᱨᱚᱢ ᱨᱮ ᱪᱚᱞ ᱟᱠᱟᱱᱟ᱾ ᱢᱟᱹᱱᱢᱤᱭᱟᱜ ᱦᱚᱲᱢᱚ ᱜᱮ ᱢᱤᱫᱴᱟᱝ ᱦᱟᱥᱟ ᱴᱩᱢᱟᱹᱝ ᱵᱟᱲᱟᱠ ᱠᱟᱱᱟ᱾ ᱦᱟᱺᱰᱤ ᱴᱩᱢᱟᱹᱝ ᱵᱟᱲᱟᱠ ᱦᱚᱲᱢᱚ ᱨᱮ ᱢᱚᱱᱮ ᱡᱤᱣᱤ ᱨᱮᱱᱟᱝ ᱥᱟᱱᱟᱢ ᱵᱷᱚᱠᱛᱤ ᱨᱚᱥ ᱢᱟᱨᱟᱝ ᱵᱩᱨᱩ ᱴᱷᱮᱱ ᱪᱚᱰᱚᱨ ᱠᱟᱛᱮ ᱥᱤᱥᱤᱨᱡᱟᱹᱣᱤᱡ ᱴᱷᱟᱹᱠᱩᱨ ᱴᱷᱮᱱ ᱵᱚᱱ ᱥᱩᱯᱨᱩᱫ ᱠᱟᱱᱟ᱾ ᱢᱤᱫᱴᱟᱝ ᱥᱟᱹᱜᱩᱱ ᱦᱟᱥᱟ ᱴᱩᱢᱟᱹᱝ ᱨᱮ ᱢᱤᱫ ᱫᱷᱟᱣ ᱜᱮ ᱦᱟᱺᱰᱤ ᱫᱚᱦᱚ ᱠᱟᱛᱮ ᱚᱱᱟ ᱨᱮᱱᱟᱝ ᱨᱟᱥᱟ ᱪᱚᱰᱚᱨ ᱜᱟᱱᱚᱜᱼᱟ᱾ ᱚᱱᱟ ᱚᱱᱠᱟ ᱠᱟᱛᱮ ᱢᱤᱫᱴᱟᱝ ᱢᱟᱹᱱᱢᱤᱭᱟᱜ ᱦᱟᱥᱟ ᱦᱚᱲᱢᱚ ᱨᱮ ᱢᱤᱫ ᱫᱷᱟᱣ ᱛᱮ ᱟᱭᱟᱜ ᱡᱤᱣᱤ ᱡᱟᱹᱛᱤ ᱥᱩᱯᱨᱩᱫ ᱫᱚᱦᱚ ᱠᱟᱛᱟᱭᱟᱭ᱾ ᱫᱟᱠᱟ ᱨᱮᱱᱟᱝ ᱟᱥᱚᱞ ᱜᱩᱱ ᱥᱮ ᱫᱟᱲᱮ ᱦᱟᱺᱰᱤ ᱨᱟᱥᱟ ᱨᱮ ᱥᱮᱛᱮᱧ ᱠᱟᱛᱮ ᱡᱮᱞᱮᱠᱟ ᱢᱟᱨᱟᱝ ᱵᱩᱨᱩ ᱴᱷᱮᱱ ᱵᱚᱱ ᱥᱩᱯᱨᱩᱫ ᱫᱟ, ᱚᱱᱠᱟ ᱜᱮ ᱢᱟᱹᱱᱢᱤᱭᱟᱜ ᱡᱤᱣᱤ ᱦᱚᱲᱢᱚ ᱨᱮᱱᱟᱝ ᱟᱥᱚᱞ ᱫᱟᱲᱮ ᱵᱷᱚᱠᱛᱤ ᱨᱚᱥ ᱟᱨᱟᱫᱷᱚᱱ ᱛᱟᱞᱟᱛᱮ ᱟᱵᱚᱣᱟᱜ ᱥᱤᱥᱤᱨᱡᱟᱹᱣᱤᱡ ᱴᱷᱟᱹᱠᱩᱨ ᱴᱷᱮᱱ ᱪᱚᱰᱚᱨᱟᱜ ᱥᱮ ᱵᱚᱱ ᱥᱩᱯᱨᱩᱫ ᱫᱟ᱾ ᱚᱱᱟᱛᱮ ᱦᱟᱺᱰᱤ ᱫᱚ ᱪᱚᱰᱚᱨ ᱞᱟᱹᱜᱤᱫ ᱠᱟᱱᱟ, ᱟᱯᱱᱮ ᱧᱩ ᱞᱟᱹᱜᱤᱫ ᱫᱚ ᱵᱟᱝ᱾ ᱮᱱᱦᱤᱞᱳᱜ ᱞᱤᱴᱟᱹ ᱜᱚᱸᱥᱟᱭ ᱚᱠᱟ ᱞᱮᱠᱟ ᱯᱤᱞᱪᱩ ᱦᱟᱲᱟᱢ ᱦᱟᱺᱰᱤ ᱵᱚᱸᱜᱟ ᱦᱚᱪᱚ ᱞᱮᱫᱮᱭᱟᱭ, ᱟᱵᱚ ᱱᱤᱛ ᱦᱚᱸ ᱚᱱᱠᱟ ᱜᱮ ᱦᱟᱺᱰᱤ ᱵᱚᱱ ᱵᱚᱸᱜᱟᱭᱟ᱾ ᱚᱱᱟᱛᱮ ᱦᱟᱺᱰᱤ ᱫᱚ ᱫᱷᱚᱨᱚᱢ ᱨᱮᱱᱟᱝ ᱠᱟᱱᱟ᱾ ᱵᱚᱸᱜᱟ ᱧᱩᱛᱩᱢ ᱪᱚᱰᱚᱨ ᱦᱟᱺᱰᱤ ᱜᱟᱱᱟᱰᱤ ᱵᱟᱝ ᱵᱟᱦᱮᱨ ᱵᱟᱝ ᱩᱰᱩᱠᱚᱜ ᱟᱱᱟ᱾ ᱨᱟᱪᱟᱨᱮ ᱵᱚᱸᱜᱟ ᱧᱩᱛᱩᱢ ᱪᱚᱰᱚᱨ ᱦᱟᱺᱰᱤ ᱨᱟᱪᱟᱨᱮ ᱵᱟᱦᱮᱨ ᱵᱟᱝ ᱥᱮᱱᱚᱜ ᱟᱱᱟ, ᱫᱷᱚᱨᱚᱢ ᱨᱮᱱᱟᱝ ᱠᱟᱱᱛᱮ ᱱᱚᱣᱟ ᱜᱷᱟᱴ ᱛᱮ ᱦᱟᱺᱰᱤ ᱵᱟᱝ ᱥᱮᱱᱚᱜᱼᱟ᱾ ᱦᱟᱺᱰᱤ ᱟᱹᱠᱷᱨᱤᱧ ᱫᱚ ᱚᱱᱟᱛᱮ ᱵᱟᱝ ᱜᱟᱱᱚᱜ ᱟᱱᱟ᱾ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱠᱟᱛᱷᱟ ᱵᱟᱰᱟᱭ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ ᱟᱨ ᱵᱮᱞ ᱟᱭᱠᱚᱱ ᱫᱟᱵᱟᱣ ᱫᱚ ᱟᱞᱚ ᱵᱚᱱ ᱦᱤᱲᱤᱧ ᱢᱟ, ᱥᱚᱸᱜᱮ ᱛᱮ ᱵᱷᱤᱰᱤᱭᱳ ᱧᱟᱢ ᱞᱟᱹᱜᱤᱫ᱾